ᱥᱟᱱᱟᱢ ᱠᱚᱜᱮ ᱡᱚᱦᱟᱨ ᱜᱮ᱾ ᱟᱨ ᱱᱚᱣᱟ HM Soren YouTube channel ᱨᱮᱧ ᱥᱟᱹᱜᱩᱱ ᱫᱟᱨᱟᱢᱮᱫ ᱯᱮᱭᱟ ᱜᱟᱛᱮ ᱠᱚ᱾ ᱱᱚᱛᱮ ᱯᱮ ᱧᱮᱞ ᱠᱮᱫ ᱵᱷᱤᱰᱤᱭᱳ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱭ ᱨᱮ ᱰᱤᱝᱨᱟᱹ ᱠᱚᱲᱟ᱾ ᱛᱚᱵᱮ ᱜᱟᱛᱮ ᱠᱚ, ᱱᱚᱣᱟ ᱨᱮᱱ ᱥᱴᱟᱨ ᱫᱚᱠᱤᱱ ᱦᱩᱭᱩᱜ ᱠᱟᱱᱟ ST star Ranjit ᱴᱩᱰᱩ ᱟᱨ ᱢᱟᱢᱛᱟ ᱦᱮᱢᱵᱨᱚᱢ, ᱟᱨ ᱱᱚᱣᱟ ᱨᱮᱱ ᱥᱤᱝᱜᱟᱨ ᱫᱚᱠᱤᱱ ᱦᱩᱭᱩᱜ ᱠᱟᱱᱟ ᱢᱟᱨᱥᱮᱞ ᱴᱩᱰᱩ ᱟᱨ ᱫᱷᱟᱹᱱᱤ ᱢᱟᱨᱟᱱᱰᱤ᱾ ᱟᱨ ᱞᱤᱨᱤᱠᱥ ᱫᱚ ᱚᱞ ᱠᱟᱫᱟ ST star Ranjit ᱴᱩᱰᱩ ᱜᱮ᱾ ᱟᱨ ᱜᱟᱛᱮ ᱠᱚ, ᱠᱚᱢᱮᱰᱤᱭᱟᱱ ᱥᱴᱟᱨ ᱫᱚ ᱢᱮᱱᱟᱭ ᱠᱟᱫᱮᱭᱟ ᱯᱷᱤᱞᱤᱯ ᱴᱩᱰᱩ ᱟᱨ ᱰᱟᱭᱨᱮᱠᱴᱚᱨ ᱟᱢᱨᱮᱱᱫᱚᱨ ᱠᱩᱢᱟᱨ, ᱠᱮᱢᱮᱨᱟᱢᱮᱱ ᱟᱨ ᱮᱰᱤᱴᱚᱨ ᱢᱮᱱ ᱫᱚᱭ ᱦᱩᱭᱩᱜ ᱠᱟᱱᱟ ᱫᱤᱯᱚᱠ ᱢᱟᱨᱟᱱᱰᱤ᱾ ᱛᱚᱵᱮ ᱜᱟᱛᱮ ᱠᱚ, ᱱᱚᱣᱟ ᱦᱟᱭ ᱨᱮ ᱰᱤᱝᱨᱟᱹ ᱠᱚᱲᱟ ᱨᱮᱱᱟᱜ ᱯᱷᱩᱞ ᱵᱷᱤᱰᱤᱭᱳ ᱯᱮ ᱧᱟᱢ ᱞᱟᱹᱜᱤᱫ ᱫᱚ ST star Ranjit YouTube channel subscribe ᱠᱟᱛᱮ ᱫᱚᱦᱚ ᱛᱟᱵᱚᱱ ᱯᱮ, ᱚᱸᱰᱮ ᱜᱮ ᱟᱹᱰᱤ ᱴᱟᱴᱠᱟ ᱯᱮ ᱧᱟᱢᱟ ᱦᱟᱸᱜ ᱜᱟᱛᱮ ᱠᱚ᱾ ᱟᱨ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱱᱚᱣᱟ HM Soren YouTube channel ᱦᱚᱸ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱴᱷᱤᱠ ᱜᱮᱭᱟ ᱜᱟᱛᱮ, ᱠᱩᱥᱤ ᱟᱨ ᱨᱟᱹᱥᱠᱟᱹ ᱢᱚᱡᱽ ᱛᱮ ᱛᱟᱦᱮᱱ ᱛᱟᱵᱚᱱ ᱯᱮ᱾ ᱵᱟᱭ ᱵᱟᱭ᱾